ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱷᱮᱨᱣᱟᱞ ᱥᱟᱶᱛᱟ ᱨᱮᱭᱟᱜ ᱞᱟᱹᱭ ᱞᱟᱠᱪᱟᱨ ᱟᱨ ᱵᱤᱪᱟᱹᱨ ᱟᱪᱟᱨ ᱨᱮᱱᱟᱜ ᱠᱟᱛᱷᱟ ᱠᱚ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱠᱷᱮᱨᱣᱟᱞ ᱠᱚᱣᱟᱜ ᱵᱤᱱᱛᱤ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱯᱩᱱ ᱦᱟᱹᱴᱤᱧ ᱨᱮ ᱦᱟᱹᱴᱤᱧ ᱟᱠᱟᱱᱟ᱾ ᱪᱷᱟᱹᱴᱭᱟᱹᱨ ᱵᱤᱱᱛᱤ, ᱡᱚᱢᱥᱤᱢ ᱵᱤᱱᱛᱤ, ᱠᱟᱨᱟᱢ ᱵᱤᱱᱛᱤ, ᱵᱷᱟᱸᱰᱟᱱ ᱵᱤᱱᱛᱤ᱾ 2 ᱱᱚᱢᱵᱚᱨ ᱠᱩᱠᱞᱤ, ᱠᱷᱮᱨᱣᱟᱞ ᱥᱟᱶᱛᱟ ᱨᱮ ᱫᱚᱨᱵᱟᱨ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱢᱚᱬᱮ ᱛᱷᱚᱠ ᱨᱮ ᱦᱟᱹᱴᱤᱧ ᱟᱠᱟᱱᱟ᱾ ᱟᱛᱳ ᱫᱚᱨᱵᱟᱨ, ᱵᱟᱦᱨᱮ ᱫᱚᱨᱵᱟᱨ, ᱜᱷᱟᱴ ᱫᱚᱨᱵᱟᱨ, ᱫᱤᱥᱚᱢ ᱫᱚᱨᱵᱟᱨ, ᱞᱚᱼᱵᱤᱨ ᱫᱚᱨᱵᱟᱨ᱾ 3 ᱱᱚᱢᱵᱚᱨ ᱠᱩᱠᱞᱤ, ᱟᱵᱚ ᱠᱷᱮᱨᱣᱟᱞ ᱠᱚ ᱵᱚᱸᱜᱟ ᱡᱟᱦᱟᱸ ᱥᱤᱸᱫᱩᱨ ᱫᱚ ᱚᱠᱟ ᱠᱷᱚᱱ ᱵᱚᱱ ᱴᱤᱰᱟᱹᱜᱟ? ᱛᱮᱞᱟ, ᱠᱚᱸᱭᱮ ᱥᱮᱫ ᱠᱷᱚᱱ ᱮᱛᱚᱢ ᱥᱮᱫ ᱵᱚᱱ ᱴᱤᱰᱟᱹᱜᱟ, ᱭᱟᱱᱤ ᱡᱚᱡᱚᱢ ᱠᱷᱚᱱ ᱞᱮᱸᱜᱟ ᱥᱮᱫ᱾ 4 ᱱᱚᱢᱵᱚᱨ ᱠᱩᱠᱞᱤ, ᱟᱵᱚ ᱠᱷᱮᱨᱣᱟᱞ ᱠᱚ ᱵᱚᱸᱜᱟ ᱵᱩᱨᱩ ᱥᱮ ᱥᱟᱹᱜᱩᱱ ᱠᱟᱹᱢᱤ ᱠᱚᱨᱮ ᱵᱤᱨ ᱨᱟᱠᱟᱵ ᱥᱮᱫ ᱪᱮᱫᱟᱜ ᱵᱚ ᱥᱟᱢᱟᱝᱼᱟ? ᱛᱮᱞᱟ, ᱠᱷᱮᱨᱣᱟᱞ ᱠᱚᱣᱟᱜ ᱵᱤᱥᱮᱥ ᱥᱤᱧ ᱪᱟᱸᱫᱚ ᱵᱤᱨ ᱵᱚᱸᱜᱟ ᱨᱟᱠᱟᱵ ᱫᱚ ᱟᱹᱰᱤ ᱥᱟᱹᱜᱩᱱ ᱠᱚ ᱢᱚᱱᱮᱭᱟ ᱟᱨ ᱩᱱᱤ ᱵᱤᱨ ᱵᱚᱸᱜᱟ ᱪᱮ ᱥᱟᱢᱟᱝ ᱥᱮᱫ ᱠᱷᱚᱱ ᱮ ᱨᱟᱠᱟᱵ ᱠᱟᱱᱛᱮ ᱩᱱᱤ ᱥᱮᱫ ᱥᱟᱢᱟᱝ ᱠᱟᱛᱮ ᱜᱮ ᱥᱟᱹᱜᱩᱱ ᱵᱚ ᱧᱮᱞᱟ᱾ 5 ᱱᱚᱢᱵᱚᱨ ᱠᱩᱠᱞᱤ, ᱪᱟᱹᱣᱰᱟᱹᱞ ᱫᱚ ᱪᱮᱫ ᱠᱟᱱᱟ? ᱛᱮᱞᱟ, ᱠᱷᱮᱨᱣᱟᱞ ᱥᱟᱶᱛᱟ ᱨᱮ ᱵᱮᱵᱟᱹᱲᱤᱡ ᱥᱟᱹᱜᱟᱹᱭ ᱛᱟᱞᱟ ᱠᱚ ᱡᱩᱨᱤ ᱡᱚᱛᱟ ᱞᱮᱱᱠᱷᱟᱱ ᱵᱚᱱ ᱪᱟᱹᱣᱰᱟᱹᱞ ᱠᱚᱣᱟ᱾ 6 ᱱᱚᱢᱵᱚᱨ ᱠᱩᱠᱞᱤ, ᱥᱟᱶᱛᱟ ᱨᱮᱭᱟᱜ ᱞᱟᱹᱭ ᱞᱟᱠᱪᱟᱨ ᱟᱨ ᱵᱤᱪᱟᱹᱨ ᱟᱪᱟᱨ ᱡᱟᱦᱟᱸ ᱠᱤᱛᱟᱹ ᱯᱟᱹᱴᱭᱟᱹ ᱨᱮ ᱪᱮᱫᱟᱜ ᱵᱚ ᱫᱩᱲᱩᱵᱼᱟ? ᱛᱮᱞᱟ, ᱢᱟᱨᱮ ᱦᱟᱯᱲᱟᱢ ᱠᱚ ᱛᱩᱲᱩᱠ ᱵᱚᱛᱚᱨ ᱛᱮ ᱡᱟᱹᱛ ᱫᱷᱚᱨᱚᱢ ᱵᱟᱧᱪᱟᱣ ᱞᱟᱹᱜᱤᱫ ᱵᱚᱸᱜᱟ ᱵᱩᱨᱩ ᱠᱚ ᱠᱤᱛᱟᱹ ᱯᱟᱹᱴᱭᱟᱹ ᱨᱮ ᱯᱚᱴᱚᱢ ᱠᱟᱛᱮ ᱪᱟᱹᱭ ᱜᱟᱲ ᱠᱷᱚᱱ ᱢᱟᱨᱟᱝ ᱵᱩᱨᱩ ᱛᱮᱠᱚ ᱧᱤᱨ ᱦᱮᱡ ᱞᱮᱱᱟ᱾ ᱚᱱᱟ ᱟᱹᱨᱤ ᱥᱟᱹᱠᱷᱤ ᱫᱷᱚᱨᱚᱢ ᱦᱮᱣᱟ ᱜᱮ ᱠᱤᱛᱟᱹ ᱯᱟᱹᱴᱭᱟᱹ ᱫᱚ ᱟᱴᱮᱫᱚᱜ ᱠᱟᱱᱟ᱾ 7 ᱱᱚᱢᱵᱚᱨ ᱠᱩᱠᱞᱤ, ᱚᱠᱟ ᱞᱮᱠᱟᱱ ᱵᱚᱸᱜᱟ ᱫᱟᱲᱮ ᱫᱚ ᱛᱤᱠᱤ ᱪᱟᱣᱞᱮ ᱨᱮᱠᱚ ᱟᱹᱛᱤᱧ ᱠᱚᱣᱟ᱾ ᱛᱮᱞᱟ, ᱢᱟᱹᱱᱢᱤ ᱜᱮᱠᱚ ᱵᱚᱸᱜᱟ ᱛᱟᱞᱟ ᱟᱠᱟᱱ ᱠᱷᱟᱱ ᱩᱱᱠᱩ ᱨᱮᱱ ᱫᱟᱲᱮ ᱫᱚ ᱛᱤᱠᱤ ᱪᱟᱣᱞᱮ ᱨᱮᱠᱚ ᱟᱹᱛᱤᱧ ᱠᱚᱣᱟ᱾ 8 ᱱᱚᱢᱵᱚᱨ ᱠᱩᱠᱞᱤ, ᱢᱟᱹᱡᱷᱤ ᱯᱟᱨᱜᱟᱱᱟ ᱫᱚ ᱫᱟᱹᱦᱲᱤ ᱞᱩᱜᱽᱲᱤ ᱛᱮ ᱪᱮᱫᱟᱜ ᱵᱚᱦᱚᱜ ᱨᱮᱠᱚ ᱫᱟᱹᱦᱲᱤ ᱠᱚᱣᱟ? ᱛᱮᱞᱟ, ᱵᱤᱪᱟᱹᱨ ᱟᱪᱟᱨ ᱫᱚᱥ ᱵᱤᱥ ᱨᱮ ᱥᱟᱡᱟ ᱦᱩᱠᱩᱢ ᱮᱢᱚᱜ ᱨᱮᱱᱟᱜ ᱟᱹᱭᱫᱟᱹᱨ ᱢᱮᱱᱟᱜ ᱛᱟᱠᱚᱣᱟ, ᱚᱱᱟᱛᱮ ᱵᱚᱦᱚᱜ ᱨᱮᱠᱚ ᱫᱟᱹᱦᱲᱤ ᱠᱚᱣᱟ᱾ 9 ᱱᱚᱢᱵᱚᱨ ᱠᱩᱠᱞᱤ, ᱥᱚᱢᱟᱡᱽ ᱨᱮ ᱠᱩᱲᱤ ᱦᱚᱯᱚᱱ ᱥᱤᱭᱳᱜ ᱫᱚ ᱢᱟᱱᱟ ᱜᱮᱭᱟ ᱪᱮᱫᱟᱜ? ᱛᱮᱞᱟ, ᱯᱟᱞᱮ ᱠᱷᱟᱱ ᱦᱟᱯᱲᱟᱢ ᱠᱚ ᱟᱹᱰᱤ ᱢᱟᱨᱟᱝ ᱵᱤᱯᱚᱫ ᱨᱮᱭᱟᱜ ᱚᱨᱥᱚᱝ ᱨᱮᱠᱚ ᱧᱮᱞ ᱧᱟᱢ ᱞᱮᱫᱟ, ᱵᱟᱝᱢᱟ ᱥᱤᱭᱳᱜ ᱨᱮ ᱟᱛᱨᱮ ᱟᱹᱪᱩᱨ ᱫᱚ ᱦᱚᱲᱢᱚᱭ ᱨᱟᱸᱡᱟᱣ ᱜᱚᱫᱟ᱾ ᱯᱟᱪᱮ ᱚᱠᱚᱭ ᱟᱭᱳ ᱦᱚᱲ ᱛᱮ ᱢᱮᱱᱟᱭ ᱟᱨ ᱦᱚᱲᱢᱚ ᱚᱠᱛᱮ ᱦᱚᱲ ᱵᱟᱝ ᱠᱷᱟᱹᱛᱤᱨ ᱟᱡ ᱜᱮ ᱥᱤᱭᱳᱜ ᱮ ᱡᱚᱲᱟᱣ ᱟᱨ ᱢᱟᱨᱟᱝ ᱵᱤᱯᱚᱫ ᱨᱮᱭ ᱯᱟᱲᱟᱣ ᱮᱱᱟ᱾ ᱚᱱᱟᱛᱮ ᱦᱟᱯᱲᱟᱢ ᱠᱚᱫᱚ ᱥᱟᱱᱟᱢ ᱠᱩᱲᱤ ᱦᱚᱯᱚᱱ ᱜᱮ ᱥᱤᱭᱳᱜ ᱫᱚᱠᱚ ᱵᱟᱨᱚᱱ ᱠᱮᱫ ᱠᱚᱣᱟ᱾ ᱱᱚᱣᱟ ᱦᱚᱸ ᱵᱟᱰᱟᱭᱚᱜᱼᱟ, ᱫᱷᱟᱹᱨᱛᱤ ᱫᱚ ᱟᱭᱳ ᱠᱟᱱᱟᱭ ᱟᱨ ᱟᱭᱳ ᱦᱚᱲ ᱟᱭᱳ ᱪᱮᱛᱟᱱ ᱥᱤᱭᱳᱜ ᱫᱚ ᱵᱟᱝ ᱥᱚᱵᱷᱟᱜᱼᱟ᱾ ᱱᱚᱣᱟ ᱦᱚᱸ ᱠᱟᱨᱚᱱ ᱠᱟᱱ ᱜᱮᱭᱟ᱾ 10 ᱱᱚᱢᱵᱚᱨ ᱠᱩᱠᱞᱤ, ᱥᱟᱹᱜᱟᱹᱭ ᱫᱚ ᱛᱤᱱᱟᱹᱜ ᱞᱮᱠᱟᱱᱟ? ᱛᱮᱞᱟ, ᱢᱩᱲ ᱨᱮᱫᱚ ᱯᱮ ᱞᱮᱠᱟ ᱥᱟᱹᱜᱟᱹᱭ ᱛᱟᱵᱚ ᱢᱮᱱᱟᱜᱼᱟ᱾ 1 ᱱᱚᱢᱵᱚᱨ, ᱟᱯᱟᱛ ᱥᱮᱫ ᱨᱮᱭᱟᱜ ᱥᱟᱹᱜᱟᱹᱭ, 2 ᱱᱚᱢᱵᱚᱨ, ᱮᱸᱜᱟᱛ ᱥᱮᱫ ᱨᱮᱭᱟᱜ ᱥᱟᱹᱜᱟᱹᱭ, 3 ᱱᱚᱢᱵᱚᱨ, ᱯᱷᱩᱞ ᱯᱮᱲᱟ ᱨᱮᱭᱟᱜ ᱥᱟᱹᱜᱟᱹᱭ᱾ 11 ᱱᱚᱢᱵᱚᱨ ᱠᱩᱠᱞᱤ, ᱜᱤᱫᱽᱨᱟᱹ ᱡᱟᱱᱟᱢ ᱥᱟᱶᱛᱮ ᱪᱮᱫᱟᱜ ᱛᱷᱟᱹᱨᱤ ᱵᱟᱹᱴᱤ ᱵᱚ ᱫᱟᱞᱟ? ᱛᱮᱞᱟ, ᱜᱤᱫᱽᱨᱟᱹ ᱪᱮᱸᱜᱷᱟᱜ ᱮ ᱟᱨ ᱟᱞᱚᱭ ᱠᱟᱞᱟ ᱠᱟᱹᱞᱤᱜ ᱢᱟ ᱥᱮ ᱟᱞᱚᱭ ᱪᱟᱢᱠᱟᱜ ᱢᱟ᱾ ᱜᱤᱫᱽᱨᱟᱹ ᱞᱟᱹᱜᱤᱫ ᱱᱚᱣᱟ ᱫᱚ ᱥᱟᱹᱜᱩᱱ ᱟᱲᱟᱝ ᱦᱚᱸ ᱠᱟᱱᱟ ᱪᱮ ᱱᱚᱣᱟ ᱫᱷᱟᱹᱨᱛᱤ ᱫᱚ ᱪᱚᱦᱚᱱ ᱜᱮᱭᱟ, ᱚᱱᱟ ᱛᱮᱵᱚ ᱨᱩᱭᱟ᱾ 12 ᱱᱚᱢᱵᱚᱨ ᱠᱩᱠᱞᱤ, ᱜᱤᱫᱽᱨᱟᱹ ᱡᱟᱱᱟᱢ ᱪᱷᱩᱛ ᱫᱚ ᱚᱠᱚᱭᱮ ᱯᱷᱮᱨᱟᱣᱟ? ᱛᱮᱞᱟ, ᱫᱷᱟᱹᱭ ᱵᱩᱲᱦᱤ ᱟᱨ ᱫᱷᱟᱹᱭ ᱦᱟᱲᱟᱢ ᱠᱤᱱ ᱯᱷᱮᱨᱟᱣᱟ᱾ 13 ᱱᱚᱢᱵᱚᱨ, ᱵᱟᱦᱟ ᱵᱩᱠᱟᱹ ᱥᱮ ᱱᱟᱨ ᱫᱚ ᱥᱟᱨ ᱛᱮᱫᱚ ᱪᱮᱫᱟᱜ ᱵᱚ ᱜᱮᱫᱟ? ᱛᱮᱞᱟ, ᱟᱵᱚ ᱠᱷᱮᱨᱣᱟᱞ ᱫᱚ ᱵᱤᱨ ᱯᱟᱦᱟᱞᱣᱟᱱ ᱠᱟᱱᱟ ᱵᱚᱱ ᱟᱨ ᱥᱟᱨ ᱫᱚ ᱫᱷᱚᱨᱚᱢ ᱨᱮᱭᱟᱜ ᱠᱟᱱᱟ, ᱚᱱᱟᱛᱮ ᱥᱟᱨ ᱫᱚᱵᱚ ᱵᱮᱵᱚᱦᱟᱨᱟ᱾ 14 ᱱᱚᱢᱵᱚᱨ, ᱵᱩᱠᱟᱹ ᱜᱮᱫ ᱥᱟᱨ ᱫᱚ ᱪᱮᱫ ᱵᱚ ᱢᱮᱛᱟᱜᱼᱟ? ᱛᱮᱞᱟ, ᱠᱟᱱᱟᱨᱤ ᱥᱟᱨ᱾ 15 ᱱᱚᱢᱵᱚᱨ, ᱜᱤᱫᱽᱨᱟᱹ ᱫᱚ ᱪᱮᱫᱟᱜ 9 ᱢᱟᱦᱟ ᱨᱮᱠᱚ ᱪᱷᱟᱹᱴᱭᱟᱹᱨ ᱠᱚᱣᱟ? ᱛᱮᱞᱟ, ᱯᱤᱞᱪᱩ ᱦᱟᱲᱟᱢ, ᱯᱤᱞᱪᱩ ᱵᱩᱲᱦᱤ, ᱢᱟᱨᱟᱝ ᱵᱩᱨᱩ 9 ᱢᱟᱦᱟ ᱨᱮ ᱫᱷᱚᱨᱚᱢ ᱟᱭᱳ, ᱫᱷᱚᱨᱚᱢ ᱵᱟᱵᱟ ᱛᱟᱹᱠᱤᱱ ᱯᱤᱞᱪᱩ ᱛᱟᱹᱠᱤᱱ ᱴᱷᱮᱱ ᱮ ᱤᱫᱤ ᱞᱮᱫ ᱠᱤᱱ ᱛᱮ᱾ 16 ᱱᱚᱢᱵᱚᱨ, ᱜᱤᱫᱽᱨᱟᱹ ᱡᱟᱱᱟᱢ ᱪᱷᱩᱛ ᱯᱷᱮᱨᱟᱣ ᱨᱮ ᱫᱷᱟᱹᱭ ᱵᱩᱲᱦᱤ ᱦᱚᱞᱚᱝ ᱫᱟᱜ ᱛᱮ ᱠᱚᱲᱟᱢ ᱨᱮ ᱪᱮᱫᱟᱜ ᱮ ᱤᱨᱪᱤ ᱛᱤᱨᱯᱤ ᱠᱚᱣᱟ? ᱛᱮᱞᱟ, ᱜᱤᱫᱽᱨᱟᱹ ᱪᱷᱩᱛ ᱨᱮᱫᱚ ᱟᱵᱚᱣᱟᱜ ᱠᱚᱲᱟᱢ ᱦᱚᱸ ᱦᱟᱹᱥᱞᱤ ᱡᱟᱝ ᱜᱮ ᱪᱷᱩᱛ ᱞᱮᱱᱟ, ᱚᱱᱟᱛᱮ ᱪᱷᱩᱛ ᱯᱷᱮᱨᱟᱣ ᱨᱮᱫᱚ ᱦᱟᱹᱥᱞᱤ ᱡᱟᱝ ᱮ ᱤᱨᱪᱤᱭᱟ᱾